ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚᱵᱮ ᱟᱯᱮ ᱵᱩᱡᱷᱟᱹᱣ ᱯᱮ ᱠᱤ ᱛᱮᱦᱮᱧ ᱟᱹᱰᱤ ᱟᱹᱰᱤ ᱫᱤᱞ ᱟᱨ ᱯᱩᱨᱟᱹ ᱯᱮ ᱠᱩᱥᱤᱭᱟᱜᱼᱟ, ᱡᱟᱦᱟᱸ ᱫᱚ ᱫᱤᱱᱮᱥᱯᱩᱨᱤ ᱥᱮᱨᱮᱧ ᱟᱨ ᱥᱚᱝ ᱮᱱᱰ ᱵᱷᱤᱰᱤᱭᱳ ᱟᱨ ᱚᱰᱤᱭᱳ ᱠᱟᱱ ᱛᱟᱵᱚᱱᱟ᱾ ᱴᱷᱤᱠ ᱜᱮᱭᱟ, ᱡᱟᱦᱟᱸ ᱫᱚ ᱵᱟᱨᱭᱟ ᱵᱷᱤᱰᱤᱭᱳ ᱛᱮᱦᱮᱧ ᱟᱹᱜᱩ ᱥᱮᱴᱮᱨ ᱠᱟᱜ ᱛᱟᱵᱚᱱᱟ, ᱟᱹᱰᱤ ᱟᱹᱰᱤ ᱨᱳᱢᱟᱱᱪᱤᱠ ᱨᱳᱢᱟᱱᱪᱤᱠ ᱟᱨ ᱫᱤᱱᱮᱥᱯᱩᱨᱤ ᱣᱟᱞᱟ ᱠᱟᱱ ᱜᱮᱭᱟ, ᱡᱟᱦᱟᱸ ᱫᱚᱯᱮ ᱟᱸᱡᱚᱢ ᱞᱮᱠᱷᱟᱱ ᱟᱨ ᱯᱮ ᱠᱩᱥᱤᱭᱟᱜᱼᱟ ᱟᱨ ᱠᱷᱩᱵ ᱯᱮ ᱨᱟᱹᱥᱠᱟᱹᱜᱼᱟ, ᱠᱷᱩᱵ ᱯᱮ ᱞᱟᱭᱤᱠᱟ, ᱠᱷᱩᱵ ᱯᱮ ᱥᱮᱭᱟᱨᱟ᱾ ᱴᱷᱤᱠ ᱜᱮᱭᱟ, ᱛᱚ ᱟᱹᱰᱤ ᱨᱳᱢᱟᱱᱪᱤᱠ ᱵᱟᱹᱲᱦᱤᱭᱟᱹ ᱠᱟᱱᱟ᱾ ᱡᱟᱦᱟᱸᱭ ᱟᱜᱟᱨ ᱥᱟᱸᱜᱟᱛ ᱠᱩᱲᱤ ᱠᱚ ᱦᱮᱱᱟᱜ ᱠᱚ ᱛᱟᱯᱮᱭᱟ, ᱵᱟᱯᱞᱟᱣ ᱠᱟᱱᱟ ᱯᱮ ᱠᱚᱲᱟ ᱠᱩᱲᱤ ᱠᱚ, ᱟᱨ ᱰᱟᱺᱜᱩᱣᱟᱹ ᱠᱚᱲᱟ ᱠᱚ ᱦᱮᱱᱟᱜ ᱯᱮᱭᱟ, ᱟᱜᱟᱨ ᱥᱟᱸᱜᱟᱛ ᱠᱩᱲᱤ ᱦᱮᱱᱟᱜ ᱠᱚ ᱛᱟᱯᱮᱭᱟ, ᱨᱳᱢᱟᱱᱴᱤᱠ ᱨᱳᱢᱟᱱᱴᱤᱠ, ᱭᱟᱱᱤ ᱵᱤᱭᱩᱴᱤᱯᱷᱩᱞ ᱦᱚᱴ ᱯᱷᱤᱜᱟᱨ, ᱥᱤᱝᱜᱮᱞ ᱥᱤᱝᱜᱮᱞ ᱟᱨ ᱮᱠᱫᱚᱢ ᱵᱤᱞᱤ ᱢᱟᱹᱨᱤᱪ ᱞᱮᱠᱟ, ᱴᱷᱤᱠ ᱜᱮᱭᱟ᱾ ᱛᱚ ᱩᱱᱠᱩ ᱠᱚ ᱠᱚᱲᱟ ᱠᱚ ᱞᱟᱹᱜᱤᱫ ᱤᱧ ᱢᱮᱛᱟ ᱯᱮᱭᱟ ᱠᱤ ᱩᱞᱤ ᱫᱟᱜ ᱡᱚᱨᱚᱜ ᱛᱟᱯᱮᱭᱟ ᱯᱟᱥᱮ ᱟᱯᱮ ᱨᱮᱱ ᱥᱟᱸᱜᱟᱛ ᱠᱩᱲᱤ ᱧᱮᱞ ᱠᱟᱛᱮ, ᱴᱷᱤᱠ ᱜᱮᱭᱟ, ᱭᱟ ᱯᱚᱴᱟᱣ ᱠᱷᱚᱱᱟᱜ ᱯᱮ ᱠᱩᱥᱤᱭᱟᱜᱼᱟ᱾ ᱛᱚ ᱟᱹᱰᱤ ᱨᱳᱢᱟᱱᱥᱤᱠ ᱵᱟᱹᱲᱦᱤᱭᱟᱹ ᱥᱮᱨᱮᱧ ᱠᱟᱱᱟ᱾ ᱛᱚ ᱚᱱᱟ ᱞᱟᱹᱜᱤᱫ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱰᱮᱰ ᱦᱟᱞ ᱯᱮ ᱥᱠᱤᱯᱟ ᱟᱨ ᱫᱮᱞᱟ ᱞᱟᱦᱟ ᱥᱮᱫ ᱛᱷᱚᱲᱟ ᱥᱮᱨᱮᱧ ᱵᱚᱱ ᱟᱸᱡᱚᱢᱟ, ᱤᱥᱠᱮ ᱵᱟᱫ ᱵᱚᱱ ᱜᱟᱞᱢᱟᱨᱟᱜᱼᱟ ᱟᱹᱠᱷᱤᱨ ᱱᱤᱭᱟᱹ ᱵᱷᱤᱰᱤᱭᱳ ᱚᱠᱟ ᱨᱮᱵᱚᱱ ᱧᱟᱢᱟ᱾ ᱳᱠᱮ, ᱛᱚ ᱜᱟᱛᱮ ᱠᱚ, ᱤᱧ ᱞᱟᱹᱭ ᱯᱮ ᱚᱱᱟ ᱞᱟᱦᱟᱨᱮ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ ᱩᱱᱤ ᱠᱚ ᱢᱮᱦᱮᱱᱛᱟ ᱥᱚᱨᱮᱱ, ᱪᱮᱫᱟᱜ ᱥᱮ ᱟᱹᱰᱤ ᱟᱹᱰᱤ ᱨᱳᱢᱟᱱᱥᱤᱠ, ᱟᱹᱰᱤ ᱟᱢᱟᱜ ᱥᱮᱨᱮᱧ ᱨᱮᱯᱮ ᱟᱸᱡᱚᱢ ᱠᱟᱜ ᱛᱮᱜᱮ ᱛᱤᱱᱟᱹᱜ ᱨᱳᱢᱟᱱᱥᱤᱠ ᱟᱨ ᱛᱤᱱᱟᱹᱜ ᱵᱟᱹᱲᱦᱤᱭᱟᱹ ᱥᱮᱨᱮᱧ ᱫᱟᱲᱮᱭᱟᱜ ᱠᱟᱱᱟ᱾ ᱳᱠᱮ, ᱦᱤᱨᱳ ᱞᱮᱠᱟ ᱛᱟᱦᱮᱸ ᱠᱟᱱᱟ ᱵᱤᱥᱟᱞ ᱟᱨ ᱢᱚᱥᱢᱤ, ᱥᱭᱟᱢ ᱞᱟᱞ ᱟᱨ ᱯᱚᱢᱯᱟ ᱟᱨ ᱜᱨᱩᱯ ᱯᱨᱚᱢᱤᱞᱟ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱠᱟᱜ ᱛᱟᱵᱚᱱᱟ ᱩᱱᱤ ᱠᱚ ᱥᱭᱟᱢ ᱞᱟᱞ ᱢᱟᱨᱟᱱᱰᱤ᱾ ᱫᱮᱞᱟ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱞᱮᱜᱮ᱾ ᱦᱚᱴ ᱯᱷᱤᱜᱟᱨ ᱥᱟᱸᱜᱟᱛ ᱠᱩᱲᱤ ᱚᱠᱟᱢ ᱪᱟᱞᱟᱜᱼᱟ ᱪᱷᱟᱢ ᱪᱷᱟᱢ, ᱠᱟᱛᱷᱟ ᱠᱟᱹᱴᱤᱡ ᱟᱸᱡᱚᱢ ᱛᱤᱧ ᱢᱮ, ᱤᱧᱟᱹᱜ ᱫᱩᱞᱟᱹᱲ ᱥᱟᱸᱜᱟᱛ ᱮᱠᱥᱮᱯᱴ ᱛᱤᱧ ᱢᱮ᱾ ᱮ ᱰᱤᱸᱜᱽᱨᱟ ᱥᱟᱸᱜᱟᱛ ᱠᱚᱲᱟ ᱱᱟᱞᱚ ᱥᱮᱨ ᱵᱤᱪᱷᱟ ᱪᱚᱯᱟᱴᱟ, ᱱᱤ ᱥᱟᱶ ᱫᱩᱞᱟᱹᱲ ᱞᱟᱹᱜᱤᱫ ᱟᱸᱠ ᱵᱟᱠᱟ, ᱵᱟᱨ ᱫᱤᱱ ᱫᱩᱞᱟᱹᱲ ᱛᱟᱭᱚᱢ ᱪᱟᱵᱟ, ᱵᱟᱨ ᱫᱤᱱ ᱫᱩᱞᱟᱹᱲ ᱛᱟᱭᱚᱢ ᱪᱟᱵᱟᱜ ᱛᱟᱢᱟ᱾ ᱛᱚ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱳᱠᱮ, ᱟᱹᱰᱤ ᱨᱳᱢᱟᱱᱥᱤᱠ ᱵᱟᱹᱲᱦᱤᱭᱟᱹ ᱥᱮᱨᱮᱧ ᱠᱟᱱ ᱜᱮᱭᱟ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱠᱟᱫᱟ ᱩᱱᱤ ᱠᱟᱱ ᱛᱟᱵᱚᱱᱟᱭ ᱦᱮᱞᱮᱱᱟ ᱦᱮᱢᱵᱨᱚᱢ, ᱟᱨ ᱱᱤᱭᱟᱹ ᱵᱷᱤᱰᱤᱭᱳ ᱨᱮ ᱡᱟᱦᱟᱸᱭ ᱮᱰᱤᱴ ᱠᱟᱫ ᱛᱟᱵᱚᱱᱟ ᱩᱱᱤ ᱠᱟᱱᱟ ᱯᱨᱚᱵᱤᱞ ᱥᱮᱠᱷᱟᱨ, ᱟᱨ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱮ ᱥᱟᱯᱲᱟᱣ ᱠᱟᱫᱟ ᱩᱱᱤ ᱠᱟᱱᱟ ᱰᱤᱡᱮ ᱚᱵᱤᱱᱟᱥ ᱫᱟᱫᱟ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱟᱨ ᱠᱳᱨᱤᱭᱳᱜᱨᱟᱯᱷᱟᱨ ᱠᱟᱫ ᱛᱟᱵᱚᱱᱟ ᱩᱱᱤ ᱠᱚ ᱵᱟᱞᱚᱠ ᱥᱚᱨᱮᱱ᱾ ᱳᱠᱮ, ᱱᱩᱭ ᱜᱮ ᱱᱤᱭᱟᱹ ᱵᱷᱤᱰᱤᱭᱳ ᱨᱮ ᱵᱟᱱᱟᱨ ᱨᱮ ᱰᱟᱭᱨᱮᱠᱥᱚᱱ ᱮ ᱰᱟᱭᱨᱮᱠᱥᱚᱱ ᱠᱟᱫᱟ ᱟᱨ ᱠᱳᱨᱤᱭᱳᱜᱨᱟᱯᱷᱟᱨ ᱦᱚᱸ ᱠᱳᱨᱤᱭᱳᱜᱨᱟᱯᱷᱟᱨ ᱠᱟᱫᱟ᱾ ᱳᱠᱮ, ᱥᱳ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸ ᱱᱤᱭᱟᱹ ᱪᱮᱱᱮᱞ ᱨᱮ ᱪᱮᱱᱮᱞ ᱥᱟᱵᱥᱠᱨᱟᱭᱤᱵ ᱯᱮ, ᱯᱷᱨᱤ ᱵᱷᱤᱰᱤᱭᱳ ᱯᱮ ᱧᱮᱞᱟ ᱠᱚ ᱯᱮ ᱥᱮ ᱵᱟᱝ? ᱜᱟᱛᱮ ᱠᱚ, ᱵᱷᱤᱰᱤᱭᱳ ᱢᱚᱡᱽ ᱥᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱠᱚᱲᱟᱢ ᱨᱮᱫᱚ ᱯᱟᱱ ᱥᱟᱠᱟᱢ, ᱰᱟᱹᱵᱤ ᱨᱮᱫᱚ ᱰᱩᱨᱤᱭᱟᱹ, ᱫᱮᱭᱟ ᱵᱟᱴᱟᱱ ᱠᱩᱨᱛᱟᱹ ᱛᱤᱱᱟᱹᱜ, ᱫᱮᱭᱟ ᱵᱟᱴᱟᱱ ᱠᱩᱨᱛᱟᱹ ᱛᱤᱱᱟᱹᱜ ᱥᱤᱞᱟᱹᱭ᱾ ᱪᱮᱛᱟᱱ ᱨᱮᱫᱚ ᱪᱷᱟᱛᱤᱥᱤ, ᱞᱟᱛᱟᱨ ᱨᱮᱫᱚ ᱵᱟᱛᱤᱥᱤ, ᱛᱤ ᱛᱷᱚᱲᱟ ᱛᱩᱞ ᱢᱮ, ᱵᱟᱹᱭ ᱵᱟᱹᱭ ᱛᱮᱧ ᱱᱟᱯ ᱢᱮ, ᱫᱩᱠ ᱟᱞᱚᱢ ᱵᱩᱡᱷᱟᱹᱣᱟ, ᱡᱳᱠ ᱤᱧᱤᱧ ᱞᱟᱜᱟᱣᱟ, ᱜᱟᱯᱟ ᱛᱤᱜᱤ ᱥᱟᱞᱮ, ᱜᱟᱯᱟ ᱛᱤᱜᱤ ᱥᱟᱞᱮ᱾ ᱱᱤᱭᱟᱹ ᱵᱷᱤᱰᱤᱭᱳ ᱨᱮ ᱢᱮᱱᱮᱡᱟᱨ ᱠᱚ ᱟᱯᱮ ᱠᱚ ᱨᱤᱠᱩᱭᱮᱥᱴ ᱢᱮᱱᱟᱜᱼᱟ ᱠᱤ ᱟᱢᱟᱜ ᱵᱷᱤᱰᱤᱭᱳ ᱛᱷᱚᱲᱟ ᱥᱟᱹᱜᱤᱧ ᱡᱩᱫᱤ ᱯᱨᱚᱪᱟᱨ ᱞᱟᱹᱜᱤᱫ ᱛᱚ ᱯᱞᱤᱡᱽ ᱠᱚᱯᱤᱨᱟᱭᱤᱴ ᱥᱴᱨᱟᱭᱤᱠ ᱟᱞᱚᱢ ᱤᱢᱟᱹᱧᱟ, ᱠᱞᱮᱢ ᱜᱮ ᱟᱞᱚᱢ ᱤᱢᱟᱹᱧᱟ, ᱳᱠᱮ? ᱟᱨ ᱡᱟᱦᱟᱸ ᱛᱟᱠᱞᱤᱯ ᱯᱨᱚᱵᱞᱮᱢ ᱠᱷᱟᱱ ᱦᱚᱸᱜᱼᱚ ᱱᱤᱭᱟᱹ ᱤᱧᱟᱹᱜ ᱟᱭᱰᱤ ᱨᱮ ᱪᱟᱞᱟᱣ ᱠᱟᱛᱮ ᱥᱚᱢᱯᱚᱨᱠ ᱠᱟᱛᱮ ᱞᱟᱹᱭ ᱯᱮ ᱭᱟ ᱯᱷᱤᱨ ᱠᱚᱢᱮᱱᱴ ᱠᱟᱛᱮ ᱞᱟᱹᱭ ᱯᱮ, ᱟᱯᱮᱭᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟ ᱯᱮᱭᱟ, okay? Thank you so much, sir. ᱠᱚᱲᱟᱢ ᱨᱮᱫᱚ ᱯᱟᱱ ᱥᱟᱠᱟᱢ, ᱫᱟᱹᱵᱤ ᱨᱮᱫᱚ ᱰᱩᱨᱤᱭᱟᱹ, ᱫᱮᱭᱟ ᱵᱟᱴᱟᱱ ᱠᱩᱨᱛᱟᱹ ᱠᱤᱱᱟ, ᱫᱮᱭᱟ ᱵᱟᱴᱟᱱ ᱠᱩᱨᱛᱟᱹ ᱠᱤᱱᱟ ᱥᱤᱞᱟᱹᱭ ᱢᱮ᱾ ᱪᱮᱛᱟᱱ ᱨᱮᱫᱚ 36, ᱞᱟᱛᱟᱨ ᱨᱮᱫᱚ 32᱾